ᱡᱚᱦᱟᱨ ᱜᱮ᱾ ᱪᱮᱫ ᱦᱚᱸ ᱚᱰᱤᱭᱮᱱᱥ ᱞᱟᱹᱜᱤᱫ᱾ ᱪᱮᱫ ᱞᱮᱠᱟ ᱦᱮᱱᱟᱜ ᱯᱮᱭᱟ? ᱟᱨ ᱱᱟᱯᱟᱭ ᱜᱮ ᱦᱮᱱᱟᱜ ᱯᱮᱭᱟ ᱯᱟᱞᱮ? ᱤᱧ ᱦᱚᱸ ᱟᱹᱰᱤ ᱱᱟᱯᱟᱭ ᱜᱮ ᱦᱤᱱᱟᱹᱧᱟ᱾ ᱟᱨ ᱟᱹᱰᱤ ᱫᱤᱱ ᱯᱚᱨᱮ ᱥᱩᱴ ᱵᱟᱲᱟ ᱦᱩᱭ ᱵᱟᱲᱟᱭᱮᱱᱟ, ᱧᱮᱞ ᱵᱟᱲᱟ ᱠᱮᱫᱟ ᱯᱮ ᱪᱮᱱᱮᱞ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱜᱩᱥᱴᱤᱱ ᱦᱟᱸᱥᱫᱟ ᱟᱜ ᱰᱟᱭᱨᱮᱠᱥᱚᱱ ᱛᱮ ᱟᱨ ᱦᱮᱢᱚᱱᱛ ᱠᱩᱡᱩᱨ ᱟᱜ ᱢᱤᱭᱩᱡᱤᱠ ᱛᱮ ᱥᱟᱡᱟᱣ ᱟᱠᱟᱱ ᱢᱤᱫᱴᱮᱱ ᱥᱟᱱᱛᱷᱟᱞᱤ ᱵᱷᱤᱰᱤᱭᱳ ᱟᱨᱦᱚᱸ ᱦᱤᱡᱩᱜ ᱠᱟᱱᱟ, ᱡᱟᱦᱟᱸ ᱵᱷᱤᱰᱤᱭᱳ ᱨᱮ ᱟᱨᱴᱤᱥᱴ ᱠᱮ ᱨᱩᱯ ᱛᱮᱵᱚᱱ ᱧᱮᱞ ᱧᱟᱢ ᱠᱚᱣᱟ ᱥᱤᱞᱵᱟᱥᱴᱤᱱ ᱢᱟᱨᱟᱱᱰᱤ ᱟᱨ ᱵᱚᱱ ᱧᱮᱞ ᱧᱟᱢᱮᱭᱟ ᱪᱟᱢᱯᱟ ᱢᱩᱨᱢᱩ᱾ ᱱᱚᱣᱟ ᱨᱮᱱ ᱰᱟᱭᱨᱮᱠᱴᱚᱨ ᱫᱚ ᱡᱮᱭᱥᱮ ᱠᱤ ᱞᱟᱹᱭᱟᱜ ᱯᱮ ᱟᱜᱩᱥᱴᱤᱱ ᱦᱟᱸᱥᱫᱟ ᱠᱟᱱᱟᱭ ᱟᱨ ᱟᱹᱰᱤ ᱡᱚᱵᱚᱨᱡᱚᱥᱛ ᱰᱟᱭᱨᱮᱠᱴᱚᱨ ᱠᱟᱱᱟ, ᱟᱯᱮ ᱡᱚᱛᱚ ᱦᱚᱲ ᱯᱮ ᱵᱟᱲᱟᱭ ᱜᱮᱭᱟ᱾ ᱛᱚᱵᱮ ᱱᱚᱣᱟ ᱡᱟᱦᱟᱸ ᱵᱷᱤᱰᱤᱭᱳ ᱠᱚ ᱥᱩᱴ ᱮᱫ ᱛᱟᱦᱮᱱᱟ, ᱩᱱᱨᱮ ᱛᱷᱚᱲᱟ ᱜᱟᱱ ᱠᱞᱤᱯ ᱠᱚ ᱨᱮᱠᱚᱨᱰ ᱞᱮᱫᱟ, ᱚᱱᱟ ᱠᱞᱤᱯ ᱯᱷᱮᱥᱵᱩᱠ ᱠᱚᱨᱮ ᱠᱚ ᱟᱲᱟᱜ ᱞᱮᱫᱟ᱾ ᱛᱚ ᱚᱱᱟ ᱠᱞᱤᱯ ᱧᱮᱞ ᱛᱟᱵᱚᱱ ᱯᱮ᱾ ᱟᱵᱚᱨᱮᱱ ᱪᱟᱢᱯᱟ ᱢᱩᱨᱢᱩ, ᱡᱟᱦᱟᱸ ᱫᱚ ᱢᱤᱫᱴᱮᱱ ᱥᱟᱱᱛᱷᱟᱞᱤ ᱮᱞᱵᱟᱢ ᱦᱤᱨᱳᱭᱤᱱ ᱠᱟᱱᱟᱭ, ᱟᱜᱩᱥᱴᱤᱱ ᱦᱟᱸᱥᱫᱟ ᱟᱨ ᱥᱤᱞᱵᱟᱥᱴᱤᱱ ᱢᱟᱨᱟᱱᱰᱤ ᱪᱮᱫ ᱠᱚ ᱢᱮᱱ ᱦᱚᱪᱚᱭᱮᱫᱟ᱾ ᱡᱚᱦᱟᱨ ᱜᱮ᱾ ᱪᱮᱫ ᱦᱚᱸ ᱚᱰᱤᱭᱮᱱᱥ ᱞᱟᱹᱜᱤᱫ᱾ ᱪᱮᱫ ᱞᱮᱠᱟ ᱦᱮᱱᱟᱜ ᱯᱮᱭᱟ? ᱟᱨ ᱱᱟᱯᱟᱭ ᱜᱮ ᱦᱮᱱᱟᱜ ᱯᱮᱭᱟ ᱯᱟᱞᱮ? ᱤᱧ ᱦᱚᱸ ᱟᱹᱰᱤ ᱱᱟᱯᱟᱭ ᱜᱮ ᱦᱤᱱᱟᱹᱧᱟ᱾ ᱟᱨ ᱟᱹᱰᱤ ᱫᱤᱱ ᱯᱚᱨᱮ ᱥᱩᱴ ᱵᱟᱲᱟ ᱦᱩᱭ ᱵᱟᱲᱟᱭᱮᱱᱟ, ᱧᱮᱞ ᱵᱟᱲᱟ ᱠᱮᱫᱟ ᱯᱮ ᱪᱮᱱᱮᱞ ᱨᱮ᱾ ᱟᱫᱚ ᱱᱩᱭ ᱥᱟᱞᱟᱜ ᱫᱚ ᱱᱚᱜᱼᱚᱭ ᱯᱨᱚᱛᱷᱚᱢ ᱵᱟᱨ ᱦᱩᱭᱩᱜ ᱠᱟᱱᱟ᱾ ᱯᱨᱚᱛᱷᱚᱢ ᱫᱚ ᱵᱟᱝ᱾ ᱟᱹᱰᱤ ᱫᱤᱱ ᱯᱚᱨᱮ ᱯᱨᱚᱛᱷᱚᱢ ᱵᱟᱨ᱾ ᱟᱹᱰᱤ ᱫᱤᱱ ᱵᱟᱫ᱾ ᱦᱮᱸ᱾ ᱞᱟᱜᱽᱵᱷᱟᱜᱽ 5 ᱥᱮᱨᱢᱟ ᱯᱟᱥᱮᱡ ᱛᱟᱵ ᱮᱱᱟ᱾ ᱦᱮᱸ᱾ ᱞᱮᱠᱷᱟᱭ ᱯᱮ ᱛᱤᱱᱟᱹᱜ ᱥᱮᱨᱢᱟ ᱦᱩᱭᱩᱜ ᱠᱟᱱᱟ᱾ ᱤᱱᱟᱹ ᱠᱟᱛᱮ ᱜᱮ ᱱᱚᱜᱼᱚᱭ ᱟᱨᱚ ᱥᱮᱠᱮᱱᱰ ᱴᱟᱭᱤᱢ ᱞᱤᱧ ᱧᱟᱯᱟᱢᱚᱜ ᱠᱟᱱᱟ ᱪᱟᱢᱯᱟ ᱛᱟᱹᱞᱤᱧᱟᱜ, ᱟᱹᱞᱤᱧᱟᱜ ᱢᱤᱫᱴᱮᱱ ᱱᱤᱭᱩ ᱵᱷᱤᱰᱤᱭᱳ ᱟᱨ ᱟᱹᱰᱤ ᱪᱮᱦᱨᱟ᱾ ᱟᱹᱰᱤ ᱪᱮᱦᱨᱟ ᱵᱷᱤᱰᱤᱭᱳ᱾ ᱜᱟᱛᱮ ᱠᱚ, ᱟᱸᱡᱚᱢ ᱠᱮᱫ ᱛᱟᱵᱚᱱᱟᱯᱮ ᱱᱩᱠᱩᱣᱟᱜ ᱢᱚᱪᱟ ᱛᱮᱜᱮ ᱢᱤᱫᱴᱮᱱ ᱥᱟᱱᱛᱷᱟᱞᱤ ᱨᱮᱱᱟᱜ ᱡᱚᱵᱚᱨᱡᱚᱥᱛ ᱵᱷᱤᱰᱤᱭᱳ ᱠᱚ ᱥᱩᱴ ᱯᱩᱨᱟᱹᱣ ᱠᱮᱫᱟ᱾ ᱟᱨ ᱚᱱᱟ ᱵᱷᱤᱰᱤᱭᱳ ᱨᱮᱱᱟᱜ ᱯᱨᱳᱢᱳ ᱦᱚᱸ ᱵᱚᱦᱩᱛ ᱡᱚᱞᱫᱤ ᱨᱤᱞᱤᱡᱚᱜᱼᱟ ᱦᱟᱸᱜ᱾ ᱟᱨ ᱱᱚᱣᱟ ᱵᱷᱤᱰᱤᱭᱳ ᱨᱮᱱᱟᱜ ᱯᱨᱳᱢᱳ ᱫᱚ ᱟᱵᱚ ᱵᱚᱱ ᱧᱮᱞ ᱧᱟᱢᱟ ᱦᱟᱸᱜ ᱥᱴᱮᱱᱞᱤ ᱦᱮᱢᱵᱨᱚᱢ ᱤᱭᱩᱴᱤᱭᱩᱵ ᱪᱮᱱᱮᱞ ᱨᱮ᱾ ᱟᱨ ᱯᱷᱩᱞ ᱵᱷᱤᱰᱤᱭᱳ ᱦᱚᱸ ᱱᱚᱣᱟ ᱪᱮᱱᱮᱞ ᱨᱮᱜᱮ ᱦᱤᱡᱩᱜᱼᱟ ᱦᱟᱸᱜ᱾ ᱱᱚᱣᱟ ᱡᱟᱦᱟᱸ ᱥᱮᱨᱮᱧ ᱦᱤᱡᱩᱜ ᱠᱟᱱᱟ, ᱵᱷᱤᱰᱤᱭᱳ ᱦᱤᱡᱩᱜ ᱠᱟᱱᱟ, ᱥᱮ ᱱᱚᱣᱟ ᱨᱮᱱ ᱥᱤᱝᱜᱟᱨ ᱫᱚ ᱠᱟᱱᱟᱭ ᱡᱚᱱ ᱮᱢᱤᱭᱩᱱᱤᱞ ᱥᱚᱨᱮᱱ᱾ ᱟᱹᱰᱤ ᱡᱚᱵᱚᱨᱡᱚᱥᱛ ᱥᱤᱝᱜᱟᱨ ᱠᱟᱱᱟᱭ, ᱥᱟᱱᱛᱷᱟᱞᱤ ᱨᱮᱱᱟᱜ ᱟᱭᱢᱟ ᱜᱟᱱ ᱥᱮᱨᱮᱧ ᱮ ᱥᱮᱨᱮᱧ ᱠᱟᱜᱼᱟ᱾ ᱛᱚᱵᱮ ᱱᱚᱣᱟ ᱥᱮᱨᱮᱧ ᱦᱚᱸ ᱡᱟᱹᱨᱩᱲ ᱯᱮ ᱟᱸᱡᱚᱢ ᱛᱟᱭᱟ᱾ ᱟᱨ ᱪᱟᱢᱯᱟ ᱢᱩᱨᱢᱩᱣᱟᱜ ᱱᱚᱣᱟ ᱫᱚ ᱛᱷᱟᱨᱰ ᱱᱟᱢᱵᱟᱨ ᱨᱮᱭᱟᱜ ᱵᱷᱤᱰᱤᱭᱳ ᱠᱟᱱᱟ, ᱪᱮᱫᱟᱜ ᱥᱮ ᱪᱟᱢᱯᱟ ᱢᱩᱨᱢᱩ 5 ᱥᱟᱞ ᱵᱟᱫ ᱡᱟᱵ ᱣᱟᱯᱟᱥ ᱥᱟᱱᱛᱷᱟᱞᱤ ᱮᱞᱵᱟᱢ ᱤᱱᱰᱟᱥᱴᱨᱤ ᱨᱮ ᱠᱟᱢᱵᱮᱠ ᱠᱮᱫᱟᱭ, ᱛᱚ ᱱᱚᱣᱟ ᱫᱚ ᱛᱤᱥᱨᱟ ᱵᱷᱤᱰᱤᱭᱳ ᱠᱟᱱ ᱛᱟᱭᱟ᱾ ᱛᱤᱥᱨᱟ ᱵᱷᱤᱰᱤᱭᱳ, ᱵᱟᱨᱭᱟ ᱵᱷᱤᱰᱤᱭᱳ ᱦᱮᱡ ᱪᱩᱠᱟᱹᱣ ᱠᱟᱱ ᱛᱟᱭᱟ, ᱵᱚᱦᱚᱛ ᱡᱚᱵᱚᱨᱡᱚᱥᱛ ᱵᱷᱤᱰᱤᱭᱳ᱾ ᱯᱮᱦᱞᱟ ᱫᱚ ᱦᱩᱭᱩᱜ ᱠᱟᱱᱟ ᱞᱩᱢᱟᱹᱝ ᱛᱤᱡᱩ, ᱡᱟᱦᱟᱸ ᱟᱯᱮ ᱯᱮ ᱧᱮᱞ ᱪᱩᱠᱟᱹᱣ ᱠᱟᱜ ᱜᱮᱭᱟ᱾ ᱫᱚᱥᱟᱨ ᱡᱷᱩᱲ ᱵᱟᱦᱟ, ᱡᱟᱦᱟᱸ ᱫᱚ ᱨᱟᱠᱮᱥ ᱦᱟᱸᱥᱫᱟ ᱥᱟᱶᱛᱮ ᱢᱮᱱᱟᱜ ᱛᱟᱭᱟ᱾ ᱟᱨ ᱛᱤᱥᱨᱟ ᱡᱟᱦᱟᱸ ᱵᱷᱤᱰᱤᱭᱳ ᱦᱩᱭᱩᱜ ᱠᱟᱱᱟ, ᱱᱚᱣᱟ ᱵᱷᱤᱰᱤᱭᱳ ᱫᱚ ᱦᱩᱭᱩᱜ ᱠᱟᱱᱟ ᱟᱵᱚᱨᱮᱱ ᱥᱟᱱᱛᱷᱟᱞᱤ ᱨᱮᱱ ᱮᱞᱵᱟᱢ ᱦᱤᱨᱳ, ᱡᱟᱦᱟᱸᱭ ᱧᱩᱛᱩᱢ ᱦᱩᱭᱩᱜ ᱠᱟᱱᱟ ᱥᱤᱞᱵᱟᱥᱴᱤᱱ ᱢᱟᱨᱟᱱᱰᱤ, ᱩᱱᱤ ᱥᱟᱶᱛᱮ᱾ ᱛᱚᱵᱮ ᱟᱹᱰᱤ ᱡᱚᱵᱚᱨᱡᱚᱥᱛ ᱵᱷᱤᱰᱤᱭᱳ ᱠᱟᱱᱟ ᱜᱟᱛᱮ ᱠᱚ, ᱟᱞᱚᱯᱮ ᱢᱤᱥ ᱛᱟᱵᱚᱱᱟ ᱱᱚᱣᱟ ᱠᱚ ᱵᱷᱤᱰᱤᱭᱳ ᱫᱚ, ᱪᱮᱫᱟᱜ ᱥᱮ ᱪᱟᱢᱯᱟ ᱢᱩᱨᱢᱩ ᱣᱟᱯᱟᱥ ᱮ ᱠᱟᱢᱵᱮᱠ ᱠᱟᱜᱼᱟ ᱟᱨ ᱥᱟᱱᱛᱷᱟᱞᱤ ᱨᱮᱱᱟᱜ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳ ᱟᱵᱚ ᱞᱟᱹᱜᱤᱫ ᱮ ᱵᱮᱱᱟᱣᱟ ᱦᱟᱸᱜ᱾ ᱛᱚ ᱟᱹᱰᱤ ᱟᱹᱰᱤ ᱥᱟᱨᱦᱟᱣ᱾ ᱟᱜᱟᱨ ᱟᱯᱮ ᱨᱮᱦᱚᱸ ᱪᱟᱢᱯᱟ ᱢᱩᱨᱢᱩ ᱯᱷᱮᱵᱟᱨᱮᱴ ᱦᱤᱨᱳᱭᱤᱱ ᱠᱟᱱᱟᱭ, ᱛᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱯᱮᱭᱟᱜ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾